ᱦᱮᱞᱳ, ᱦᱟᱭ, ᱥᱟᱱᱟᱢ ᱠᱚ ᱡᱚᱦᱟᱨ᱾ ᱤᱧ ᱫᱚ ᱤᱧ ᱜᱮ ᱵᱤᱡᱩ ᱵᱞᱚᱜ ᱯᱟᱥᱴᱟ ᱠᱷᱚᱱ ᱟᱨ ᱢᱤᱫᱴᱟᱝ ᱟᱱᱟᱫᱟᱨ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ, ᱥᱟᱹᱜᱩᱱ ᱥᱮᱛᱟᱜ, ᱜᱩᱰ ᱢᱚᱨᱱᱤᱝ᱾ ᱟᱨ ᱛᱮᱦᱮᱧ ᱥᱮᱛᱟᱜ ᱥᱮᱛᱟᱜ ᱨᱮ ᱵᱮᱨᱮᱫ ᱦᱩᱭ ᱠᱟᱱᱟ᱾ ᱛᱮᱦᱮᱧ ᱢᱤᱫᱴᱟᱝ ᱟᱹᱰᱤ ᱱᱟᱣᱟ ᱡᱟᱭᱜᱟ ᱪᱟᱞᱟᱜ ᱠᱟᱱᱟ, ᱪᱟᱞᱟᱣ ᱦᱩᱭᱩᱜ ᱠᱟᱱᱟ᱾ ᱟᱨ ᱛᱮᱦᱮᱧ ᱢᱤᱫᱴᱟᱝ ᱢᱳᱥᱚᱢ ᱤᱫᱤ ᱠᱟᱛᱮ ᱪᱟᱞᱟᱣ ᱦᱩᱭᱩᱜ ᱠᱟᱱᱟ᱾ ᱟᱨ ᱟᱹᱰᱤ ᱨᱟᱹᱥᱠᱟᱹ ᱛᱮ ᱪᱟᱞᱟᱣ ᱦᱩᱭᱩᱜ ᱠᱟᱱᱟ᱾ ᱪᱚᱞᱚ, ᱫᱮᱠᱷᱟᱣ ᱟᱯᱮ ᱠᱟᱱᱟ ᱢᱟᱲᱟᱝ ᱥᱮᱫ᱾ ᱯᱷᱟᱭᱱᱟᱞᱤ ᱱᱚᱜᱼᱚᱭ ᱱᱤᱛᱚᱜ ᱪᱷᱚᱠ ᱨᱮ ᱥᱮᱴᱮᱨ ᱦᱩᱭ ᱠᱟᱱᱟ, ᱵᱚᱥ ᱦᱚᱸ ᱞᱟᱜᱟᱣ ᱠᱟᱱᱟ᱾ ᱟᱨ ᱪᱟᱞᱟᱜ ᱠᱟᱱᱟ ᱛᱮᱦᱮᱧ ᱫᱚ ᱵᱟᱹᱨᱭᱟᱹᱛᱚᱜ, ᱟᱹᱰᱤ ᱥᱟᱺᱜᱤᱧ ᱫᱤᱥᱚᱢ᱾ ᱟᱨ ᱱᱚᱜᱼᱚ ᱱᱚᱝᱠᱟ ᱞᱮ ᱩᱰᱩᱠ ᱡᱟᱣᱨᱟ ᱟᱠᱟᱱᱟ ᱱᱤᱛᱚᱜ ᱛᱟᱨᱟᱥᱤᱧ ᱵᱮᱲᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱤᱧᱟᱹᱜ ᱜᱮᱴᱚᱯ ᱦᱚᱸ ᱱᱚᱜᱼᱚ ᱱᱚᱝᱠᱟ ᱢᱮᱱᱟᱜ ᱟᱹᱱᱤᱡ᱾ ᱛᱚ ᱫᱮᱞᱟ ᱵᱚᱱ ᱢᱟᱲᱟᱝ ᱥᱮᱫ ᱵᱚᱱ ᱧᱮᱞ᱾ ᱦᱚᱸ, ᱧᱮᱞ ᱫᱟᱲᱮᱭᱟᱜ ᱠᱟᱱᱟ ᱯᱮ, ᱛᱮᱦᱮᱧ ᱫᱚ ᱯᱩᱨᱟᱹ ᱵᱟᱹᱨᱭᱟᱹᱛᱚᱜ ᱵᱞᱚᱜᱥ, ᱢᱤᱱᱤ ᱵᱞᱚᱜᱥ ᱵᱮᱱᱟᱣ ᱦᱩᱭᱩᱜ ᱠᱟᱱᱟ᱾ ᱟᱨ ᱛᱮᱦᱮᱧ ᱞᱮ ᱪᱟᱞᱟᱜ ᱠᱟᱱᱟᱞᱮ ᱛᱤᱱᱟᱹᱜ ᱥᱟᱺᱜᱤᱧ ᱪᱚ ᱱᱟᱜ, ᱚᱸᱰᱮ ᱞᱮ ᱥᱮᱴᱮᱨ ᱞᱮᱱᱠᱷᱟᱱ ᱤᱧ ᱞᱟᱹᱭ ᱟᱯᱮᱭᱟ ᱚᱠᱟ ᱨᱮᱞᱮ ᱥᱮᱱᱚᱜ ᱠᱟᱱᱟ᱾ ᱤᱧ ᱦᱚᱸ ᱵᱟᱹᱧ ᱵᱟᱲᱟᱭ ᱟᱠᱟᱫᱼᱟ᱾ ᱟᱨ ᱡᱚᱛᱚ ᱯᱩᱨᱟᱹ ᱨᱮᱰᱤ ᱠᱟᱛᱮ ᱢᱮᱱᱟᱜ ᱞᱮᱭᱟ, ᱵᱚᱥ ᱦᱚᱸ ᱯᱩᱨᱟᱹ ᱫᱤᱯᱢᱟᱞᱟ ᱵᱚᱥ, ᱟᱨ ᱦᱟᱱᱛᱮ ᱨᱮ ᱢᱤᱫᱴᱟᱝ ᱢᱮᱱᱟᱜᱼᱟ ᱟᱹᱱᱤᱡ ᱢᱟᱫ ᱦᱟᱱᱟ ᱯᱟᱥᱴᱟ ᱨᱮ᱾ ᱟᱨ ᱫᱮᱞᱟ ᱵᱚᱱ ᱪᱟᱞᱟᱣ ᱞᱮᱱ ᱜᱮ, ᱢᱟᱲᱟᱝ ᱥᱮᱫ ᱵᱚᱱ ᱧᱮᱞᱟ᱾ ᱟᱨ ᱱᱩᱠᱩ ᱯᱮ ᱧᱮᱞ ᱫᱟᱲᱮᱭᱟᱠᱚ ᱠᱟᱱᱟ, ᱯᱩᱨᱟᱹ ᱡᱷᱚᱛᱚ ᱦᱚᱲ ᱥᱚᱡᱽ ᱥᱟᱡᱽ ᱠᱟᱛᱮᱫ ᱠᱚ ᱩᱰᱩᱠ ᱟᱠᱟᱱᱟ ᱥᱮᱛᱟᱜ ᱯᱟᱭᱟᱨ ᱨᱮ᱾ ᱯᱩᱨᱟᱹ ᱡᱷᱚᱛᱚ ᱦᱚᱲ ᱮᱠᱥᱟᱭᱤᱴᱢᱮᱱᱴ ᱨᱮ ᱢᱮᱱᱟᱜ ᱠᱚᱣᱟ᱾ ᱜᱤᱫᱽᱨᱟᱹ, ᱦᱟᱲᱟᱢ, ᱠᱚᱲᱟ, ᱰᱟᱺᱜᱩᱣᱟᱹ ᱠᱚᱲᱟ, ᱵᱟᱹᱦᱩ ᱠᱩᱲᱤ, ᱡᱷᱚᱛᱚ ᱦᱚᱲ ᱠᱚ ᱩᱰᱩᱠ ᱦᱮᱡ ᱟᱠᱟᱱᱟ ᱠᱚ ᱵᱟᱹᱨᱭᱟᱹᱛᱚᱜ ᱥᱮᱱᱚᱜ ᱞᱟᱹᱜᱤᱫ ᱛᱮ᱾ ᱟᱨ ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱠᱩ ᱫᱚ ᱦᱩᱭᱩᱜ ᱠᱟᱱᱟ ᱠᱚ ᱛᱮᱦᱮᱧ ᱟᱞᱮᱨᱮᱱ ᱵᱟᱹᱨᱭᱟᱹᱛ ᱠᱚᱲᱟ᱾ ᱪᱮᱫ ᱮᱢ ᱞᱟᱹᱭᱟ, ᱱᱚᱜᱼᱚ ᱱᱚᱝᱠᱟ ᱨᱮᱲᱮᱫ ᱯᱮᱲᱮᱫ ᱪᱟᱞᱟᱣ ᱦᱩᱭᱩᱜ ᱠᱟᱱᱟ, ᱱᱚᱝᱠᱟ ᱞᱮ ᱫᱮᱡ ᱟᱠᱟᱱᱟ ᱞᱮ ᱵᱚᱥ ᱨᱮ᱾ ᱦᱮᱸ, ᱫᱩᱲᱩᱵ ᱟᱠᱟᱱ ᱛᱟᱞᱮᱭᱟ, ᱵᱟᱥ᱾ ᱫᱮᱞᱟ ᱵᱚᱱ, ᱱᱤᱛᱚᱜ ᱫᱚᱵᱚᱱ ᱪᱟᱞᱟᱣ ᱞᱮᱱᱟ, ᱵᱟᱹᱠᱤ ᱛᱟᱭᱚᱢ ᱛᱮᱵᱚᱱ ᱧᱮᱞᱟ᱾ ᱟᱨ ᱱᱤᱛᱚᱜ ᱥᱮᱱᱚᱜ ᱥᱮᱱᱚᱜ ᱛᱮ ᱛᱟᱞᱟ ᱦᱚᱨ ᱨᱮ ᱯᱩᱨᱟᱹ ᱵᱚᱥ ᱥᱴᱚᱯ ᱨᱮ ᱛᱤᱸᱜᱩ ᱦᱩᱭ ᱟᱠᱟᱱᱟ᱾ ᱠᱟᱹᱴᱤᱡ ᱪᱟᱞᱟᱜ ᱦᱟᱞᱠᱟ ᱧᱚᱜ ᱦᱩᱭᱩᱜ ᱟᱹᱱᱤᱡ, ᱟᱨ ᱡᱮᱦᱮᱛᱩ ᱥᱟᱺᱜᱤᱧ ᱪᱟᱞᱟᱣ ᱦᱩᱭᱩᱜ ᱠᱟᱱᱟ, ᱟᱫᱚ ᱱᱚᱰᱮ ᱛᱟᱞᱟᱨᱮ ᱠᱟᱹᱴᱤᱡ ᱛᱤᱸᱜᱩ ᱧᱚᱜ ᱮᱱᱟᱞᱮ᱾ ᱟᱨ ᱱᱚᱰᱮ ᱯᱮ ᱧᱮᱞ ᱟᱠᱟᱫ ᱜᱮᱭᱟ, ᱚᱱᱟ ᱫᱚ ᱯᱩᱨᱟᱹ ᱜᱩᱱᱫᱟᱹᱜᱩᱰᱤ ᱪᱷᱚᱠᱚ ᱢᱮᱱᱫᱚ ᱵᱤᱥᱤᱯᱩᱨ ᱥᱴᱚᱯ ᱨᱮ᱾ ᱟᱨ ᱱᱤᱛᱚᱜ ᱱᱚᱰᱮ ᱠᱷᱚᱱ ᱟᱨᱦᱚᱸ ᱪᱟᱞᱟᱣ ᱦᱩᱭᱩᱜᱼᱟ᱾ ᱛᱚ ᱤᱱᱟᱹᱜᱤᱧ ᱴᱷᱤᱠᱟᱹ ᱠᱮᱜ ᱤᱧ, ᱵᱟᱝᱨᱤᱯᱚᱥᱤ ᱨᱳᱰ ᱞᱮ ᱪᱟᱞᱟᱜ ᱠᱟᱱᱟ, ᱚᱠᱟ ᱡᱟᱭᱜᱟ ᱠᱟᱱᱟ ᱚᱱᱟ ᱫᱚ ᱵᱟᱹᱧ ᱵᱟᱲᱟᱭ ᱟᱠᱟᱫᱼᱟ᱾ ᱱᱚᱰᱮ ᱥᱮᱴᱮᱨ ᱞᱮᱱᱠᱷᱟᱱ ᱵᱚᱱ ᱧᱮᱞ ᱫᱟᱲᱮᱭᱟᱜᱼᱟ ᱵᱚᱱ ᱚᱸᱰᱮᱱᱟᱜ ᱪᱮᱫ ᱞᱮᱠᱟ ᱥᱟᱹᱜᱩᱱ ᱵᱟᱯᱞᱟ ᱦᱩᱭᱩᱜ ᱠᱟᱱᱟ᱾ ᱟᱨ ᱵᱟᱹᱦᱩ ᱵᱚᱱ ᱟᱹᱜᱩᱭᱮ ᱠᱟᱱᱟ, ᱵᱟᱹᱨᱭᱟᱹᱛᱚᱜ ᱵᱚᱱ ᱪᱟᱞᱟᱜ ᱠᱟᱱᱟ ᱦᱟᱸᱜ ᱟᱵᱚ ᱢᱟ᱾ ᱢᱟᱲᱟᱝ ᱥᱮᱫ ᱵᱚᱱ ᱧᱮᱞᱟ, ᱢᱟ ᱛᱚᱵᱮ᱾ ᱚᱠᱚᱭ ᱡᱟᱦᱟᱸ ᱛᱤᱥᱚᱜ ᱡᱩᱫᱤ ᱥᱚᱢᱵᱨᱩᱠᱷᱚ ᱠᱚᱯᱮ ᱪᱟᱞᱟᱜᱼᱟ, ᱠᱷᱟᱱ ᱫᱚ ᱯᱩᱨᱟᱹ ᱛᱟᱭᱚᱢ ᱥᱮᱱ, ᱤᱧᱟᱹᱜ ᱛᱟᱭᱚᱢ ᱥᱮᱱ ᱥᱤᱫᱷᱟᱹ, ᱟᱨ ᱱᱚᱰᱮ ᱠᱷᱚᱱ ᱞᱮᱸᱜᱟ ᱥᱮᱱ ᱡᱩᱫᱤ ᱯᱮ ᱟᱹᱪᱩᱨᱚᱜᱼᱟ, ᱢᱮᱱᱠᱷᱟᱱ ᱫᱚ ᱯᱩᱨᱟᱹ ᱫᱮᱵᱽᱠᱩᱸᱰ ᱯᱮ ᱥᱮᱴᱮᱨᱚᱜᱼᱟ᱾ ᱟᱨ ᱱᱚᱰᱮ ᱤᱧᱟᱹᱜ ᱛᱟᱭᱚᱢ ᱨᱮ ᱦᱳᱨᱰᱤᱝ ᱞᱟᱜᱟᱣ ᱟᱠᱟᱱᱟ, ᱵᱳᱨᱰ, ᱥᱟᱭᱤᱱ ᱵᱳᱨᱰ᱾ ᱟᱨ ᱱᱚᱰᱮ ᱠᱷᱚᱱ ᱥᱤᱫᱷᱟᱹ ᱯᱮ ᱪᱟᱞᱟᱜᱼᱟ ᱟᱹᱱᱤᱡ ᱯᱮ ᱫᱮᱵᱽᱠᱩᱸᱰ᱾ ᱱᱚᱰᱮ ᱠᱷᱚᱱ ᱫᱮᱵᱽᱠᱩᱸᱰ ᱫᱚ ᱦᱩᱭᱩᱜᱼᱟ ᱟᱹᱱᱤᱡ 15 ᱠᱷᱚᱱ 20 ᱠᱤᱞᱳᱢᱤᱴᱟᱨ ᱦᱩᱭᱩᱜᱼᱟ᱾ ᱛᱤᱱᱟᱹᱜ ᱚᱞ ᱟᱠᱟᱱᱟ? ᱦᱮᱸ, 15 ᱠᱤᱞᱳᱢᱤᱴᱟᱨ ᱤᱱᱟᱹᱜ ᱜᱮ᱾ ᱟᱨ ᱱᱚᱰᱮ ᱠᱷᱚᱱ ᱦᱚᱸᱯᱮ ᱪᱟᱞᱟᱣ ᱫᱟᱲᱮᱭᱟᱜ ᱜᱮᱭᱟ ᱯᱮ᱾ ᱟᱹᱰᱤ ᱵᱮᱥ ᱱᱚᱰᱮ ᱢᱤᱫᱴᱟᱝ ᱣᱟᱴᱟᱨᱯᱷᱚᱞ ᱢᱮᱱᱟᱜᱼᱟ ᱟᱹᱱᱤᱡ, ᱟᱨ ᱯᱩᱨᱟᱹ ᱡᱷᱟᱨᱱᱟ ᱵᱩᱨᱩ ᱠᱟᱱᱟ᱾ ᱟᱨ ᱵᱟᱹᱭ ᱵᱟᱹᱭ ᱛᱮ ᱱᱤᱛᱚᱜ ᱵᱩᱰᱷᱟ ᱵᱚᱲᱚᱝᱜᱚ ᱜᱟᱰᱟ ᱞᱮ ᱥᱮᱴᱮᱨ ᱠᱮᱜᱼᱟ᱾ ᱱᱚᱜᱼᱚᱭ ᱱᱚᱣᱟ ᱫᱚ ᱱᱟᱣᱟ ᱵᱨᱤᱡᱽ ᱪᱮᱛᱟᱱ ᱛᱮᱞᱮ ᱪᱟᱞᱟᱜ ᱠᱟᱱᱟᱞᱮ᱾ ᱟᱨ ᱞᱟᱛᱟᱨ ᱥᱮᱫ ᱨᱮ ᱱᱚᱜᱼᱚ ᱱᱚᱝᱠᱟᱱᱟᱜ ᱟᱹᱰᱤ ᱪᱚᱨᱚᱠ ᱦᱟᱹᱨᱭᱟᱹᱲ ᱵᱷᱤᱭᱩ ᱧᱮᱞᱚᱜ ᱠᱟᱱᱟ᱾ ᱵᱟᱹᱭ ᱵᱟᱹᱭ ᱛᱮ ᱱᱤᱛᱚᱜ ᱵᱟᱞᱮᱥᱚᱨ ᱜᱳᱞᱟᱹᱭ ᱨᱮ ᱟᱹᱪᱩᱨ ᱠᱟᱛᱮᱫ, ᱢᱮᱱᱫᱚ ᱦᱚᱥᱯᱤᱴᱟᱞ ᱜᱳᱞᱟᱹᱭ ᱠᱷᱚᱱ ᱟᱹᱪᱩᱨ ᱠᱟᱛᱮᱫ ᱱᱚᱣᱟ ᱵᱟᱡᱟᱨ ᱛᱟᱞᱟ ᱛᱮᱞᱮ ᱥᱮᱱᱚᱜ ᱠᱟᱱᱟ᱾ ᱱᱤᱛᱚᱜ ᱫᱚᱞᱮ ᱥᱮᱴᱮᱨ ᱮᱱᱟ MPC college. ᱟᱨ ᱱᱚᱣᱟ ᱫᱚ MPC junior college ᱠᱟᱱᱟ᱾ ᱟᱨ ᱱᱤᱛᱚᱜ ᱚᱱᱟ ᱯᱟᱨᱚᱢ ᱠᱟᱛᱮᱫ, ᱚᱢᱵᱤᱠᱟ ᱢᱚᱱᱫᱤᱨ ᱯᱟᱨᱚᱢ ᱠᱟᱛᱮᱫ ᱱᱚᱜᱼᱚᱭ ᱡᱩᱵᱽᱞᱤ ᱯᱟᱨᱠ ᱨᱮᱱᱟᱜ ᱱᱚᱣᱟ ᱫᱚ ᱢᱩᱪᱟᱹᱫ ᱯᱟᱥᱴᱟ ᱠᱟᱱᱟ᱾ ᱟᱹᱰᱤ ᱪᱚᱨᱚᱠ ᱯᱟᱨᱠ ᱱᱤᱛᱚᱜ ᱠᱚ ᱥᱟᱡᱟᱣ ᱟᱠᱟᱫᱼᱟ᱾ ᱱᱚᱣᱟ ᱳᱢᱮᱱᱥ ᱠᱚᱞᱮᱡᱽ ᱥᱮᱫ ᱞᱮᱠᱟ ᱛᱮᱦᱚᱸ ᱧᱟᱢᱚᱜ ᱜᱮᱭᱟ᱾ ᱟᱨ ᱱᱚᱜᱼᱚ ᱱᱚᱣᱟ ᱫᱷᱟᱨᱮ ᱛᱮ ᱱᱚᱜᱼᱚᱭ ᱢᱮᱱᱟᱜᱼᱟ ᱟᱹᱱᱤᱡ, ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱣᱟ ᱫᱚ ᱥᱮᱫᱟᱭ ᱨᱟᱡᱽ ᱜᱟᱲ ᱠᱟᱱᱟ, ᱨᱟᱡᱽ ᱫᱚᱞᱟᱱ ᱵᱟᱹᱠᱷᱩᱞ ᱚᱲᱟᱜ ᱠᱟᱱᱟ᱾ ᱱᱚᱜᱼᱚᱭ ᱯᱟᱹᱪᱨᱤ ᱮᱥᱮᱫ ᱟᱠᱟᱫ ᱠᱚ, ᱧᱮᱞ ᱫᱟᱲᱮᱭᱟᱜ ᱠᱟᱱ ᱜᱮᱭᱟ ᱯᱮ᱾ ᱱᱚᱸᱰᱮ ᱫᱚ ᱥᱮᱫᱟᱭ ᱨᱮᱱᱟᱜ ᱱᱟᱜᱟᱢ ᱨᱮᱱᱟᱜ ᱡᱟᱦᱟᱸ ᱡᱤᱱᱤᱥ ᱠᱚ, ᱦᱤᱥᱴᱨᱤᱠᱟᱞ ᱡᱤᱱᱤᱥ ᱠᱚ ᱢᱮᱱᱟᱜ ᱟᱹᱱᱤᱡ, ᱡᱟᱦᱟᱸ ᱠᱚᱨᱮ ᱠᱚ ᱧᱟᱢᱮᱫᱼᱟ, ᱱᱤᱛᱚᱜ ᱱᱚᱸᱰᱮ ᱥᱚᱝᱜᱨᱟᱦᱟᱞᱚᱭ ᱠᱟᱛᱮ ᱠᱚ ᱫᱚᱦᱚᱭᱮᱫᱼᱟ ᱥᱟᱹᱣᱛᱤ ᱠᱟᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱜᱮᱴ᱾ ᱱᱚᱣᱟ ᱫᱚ ᱥᱮᱫᱟᱭ ᱢᱚᱭᱩᱨᱵᱷᱚᱸᱡᱽ ᱨᱟᱡᱟ ᱚᱲᱟᱜ ᱠᱟᱱᱟ᱾ ᱟᱹᱰᱤ ᱜᱷᱟᱹᱲᱤᱡ ᱛᱟᱭᱚᱢ ᱱᱤᱛᱚᱜ ᱥᱮᱴᱮᱨ ᱟᱠᱟᱱᱟᱞᱮ, ᱢᱮᱱᱫᱚ ᱵᱟᱹᱨᱭᱟᱹᱛᱚᱜ ᱞᱮ ᱦᱮᱡ ᱟᱠᱟᱱ ᱫᱚ ᱵᱟᱹᱦᱩ ᱤᱫᱤ, ᱩᱱᱠᱩ ᱵᱟᱹᱦᱩ ᱛᱟᱠᱚ ᱫᱤᱥᱚᱢ᱾ ᱱᱚᱣᱟ ᱫᱤᱥᱚᱢ ᱨᱮᱱᱟᱜ ᱧᱩᱛᱩᱢ ᱫᱚ ᱦᱩᱭᱩᱜ ᱠᱟᱱᱟ ᱫᱚ ᱵᱟᱝᱨᱤᱯᱩᱥᱤ ᱥᱩᱨ ᱜᱮ᱾ ᱟᱨ ᱵᱟᱝᱨᱤᱯᱩᱥᱤ ᱫᱚ ᱟᱨᱦᱚᱸ ᱢᱟᱲᱟᱝ ᱨᱮᱜᱮ ᱛᱟᱦᱮᱸᱭᱮᱱᱟ᱾ ᱱᱚᱣᱟ ᱫᱚ ᱠᱟᱹᱦᱩ ᱛᱩᱠᱟᱹ, ᱦᱳᱭ, ᱠᱩᱣᱟᱵᱟᱥᱟ, ᱠᱩᱣᱟᱵᱟᱥᱟ ᱟᱹᱛᱩ ᱞᱮ ᱦᱮᱡ ᱟᱠᱟᱱᱟ᱾ ᱟᱨ ᱯᱩᱨᱟᱹ ᱡᱟᱨᱟᱞ ᱡᱟᱨᱟᱞ ᱥᱤᱛᱩᱝ ᱨᱮ᱾ ᱟᱨ ᱱᱚᱣᱟ ᱫᱤᱥᱚᱢ ᱨᱮᱱᱟᱜ ᱵᱷᱤᱭᱩ ᱫᱚ ᱱᱚᱜᱼᱚ ᱱᱚᱝᱠᱟ᱾ ᱟᱨ ᱱᱚᱜᱼᱚ ᱱᱚᱛᱮ ᱫᱚ ᱵᱩᱨᱩ ᱢᱮᱱᱟᱜᱼᱟ, ᱵᱤᱨ ᱠᱟᱱᱟ᱾ ᱟᱨ ᱟᱹᱞᱤᱧᱟᱜ ᱥᱟᱢᱟᱝ ᱨᱮᱫᱚ ᱟᱛᱱᱟᱜ ᱥᱮ ᱠᱟᱹᱣᱦᱟᱹ ᱞᱟᱴᱟ ᱠᱟᱱᱟ᱾ ᱚᱱᱟᱧ ᱫᱮᱠᱷᱟᱣ ᱟᱯᱮ ᱠᱟᱱᱟ᱾ ᱧᱮᱞᱛᱮ ᱡᱟᱦᱟᱸ ᱵᱟᱲᱟᱭᱚᱜ ᱠᱟᱱᱟ, ᱱᱚᱣᱟ ᱫᱚ ᱟᱛᱱᱟᱜ ᱟᱨ ᱠᱟᱹᱣᱦᱟᱹ ᱨᱮᱱᱟᱜ ᱢᱤᱠᱥᱤᱝ ᱵᱤᱨ ᱠᱟᱱᱟ᱾ ᱟᱨ ᱱᱚᱝᱠᱟᱧ ᱧᱮᱞᱮᱜᱼᱟ, ᱱᱚᱣᱟ ᱨᱮᱱᱟᱜ ᱠᱳᱴᱤᱝ ᱟᱠᱟᱫ ᱠᱚ ᱡᱟᱦᱟᱸ ᱞᱮᱠᱟ ᱱᱚᱣᱟ ᱵᱤᱨ ᱠᱚ ᱵᱮᱱᱟᱣ ᱟᱠᱟᱫ, ᱱᱚᱸᱰᱮ ᱫᱚ ᱞᱩᱢᱟᱹᱝ ᱥᱮ ᱴᱚᱥᱚᱨᱚ ᱯᱚᱠᱚ, ᱩᱱᱠᱩ ᱠᱚ ᱟᱲᱟᱜᱮᱫ ᱠᱚᱣᱟ ᱠᱚ᱾ ᱩᱱᱠᱩ ᱴᱚᱥᱚᱨᱚ ᱡᱟᱦᱟᱸ ᱟᱵᱚ ᱥᱩᱛᱟᱹᱢ ᱥᱟᱹᱲᱤ ᱥᱮ ᱞᱩᱢᱟᱹᱝ ᱥᱟᱹᱲᱤ ᱵᱚᱱ ᱵᱟᱸᱫᱮᱭᱮᱫ ᱫᱚ, ᱩᱱᱠᱩ ᱠᱚ ᱪᱟᱥᱮᱫ ᱠᱚᱣᱟ᱾ ᱩᱱᱠᱩ ᱞᱩᱢᱟᱹᱝ ᱜᱮ ᱱᱚᱸᱰᱮ ᱫᱚᱠᱚ ᱟᱲᱟᱜᱮᱫ ᱠᱚ ᱛᱮᱠᱚ ᱪᱟᱥᱮᱫ ᱠᱚᱣᱟ᱾ ᱱᱚᱣᱟ ᱯᱩᱨᱟᱹ ᱮᱱᱴᱟᱭᱟᱨ ᱟᱹᱰᱤ ᱢᱟᱨᱟᱝ ᱵᱤᱨ ᱠᱟᱱᱟ ᱱᱚᱣᱟ ᱫᱚ, ᱯᱩᱨᱟᱹ ᱩᱱᱠᱩ ᱞᱩᱢᱟᱹᱝ ᱜᱮᱠᱚ ᱟᱲᱟᱜᱮᱫ ᱠᱚᱣᱟ᱾ ᱟᱨ ᱱᱚᱛᱮ ᱦᱟᱱᱟ ᱚᱱᱛᱮ ᱨᱮᱫᱚ, ᱚᱱᱛᱮ ᱫᱚ ᱵᱟᱝᱨᱤ ᱯᱩᱥᱤ ᱠᱟᱱᱟ ᱯᱟᱞᱮᱱ, ᱚᱱᱟ ᱵᱩᱨᱩ ᱡᱟᱦᱟᱸ ᱪᱟᱞᱟᱣ ᱟᱠᱟᱱᱟ ᱚᱱᱠᱟᱛᱮ, ᱚᱱᱟ ᱫᱚ ᱜᱷᱟᱹᱴᱤ ᱥᱩᱨ ᱪᱟᱞᱟᱣ ᱟᱠᱟᱱᱟ᱾ ᱱᱚᱱᱛᱮᱱᱟᱜ ᱫᱤᱥᱚᱢ ᱦᱚᱸ ᱥᱮ ᱮᱨᱤᱭᱟ ᱦᱚᱸ ᱟᱵᱚ ᱥᱮᱫ ᱞᱮᱠᱟ ᱜᱮ ᱵᱩᱡᱷᱟᱹᱜ ᱠᱟᱱᱟ, ᱵᱤᱨ ᱫᱷᱟᱨᱮ ᱜᱮ᱾ ᱟᱵᱚ ᱢᱚᱭᱩᱨᱵᱷᱚᱸᱡᱽ ᱠᱟᱱ ᱜᱮᱫᱚ, ᱟᱵᱚ ᱵᱷᱚᱸᱡᱽ ᱫᱤᱥᱚᱢ ᱫᱚ ᱯᱟᱞᱮᱫ ᱜᱚᱴᱟ ᱜᱮ ᱱᱚᱝᱠᱟ ᱜᱮ, ᱟᱵᱚ ᱵᱩᱨᱩ ᱫᱷᱟᱨᱮ ᱫᱚ ᱜᱚᱴᱟ ᱜᱮ ᱵᱤᱨ, ᱜᱟᱰᱟ, ᱢᱩᱸᱰᱩ ᱛᱟᱦᱮᱸ ᱠᱚᱜᱼᱟ᱾ ᱟᱫᱚ ᱛᱮᱦᱮᱧ ᱫᱚ ᱟᱵᱚ ᱞᱟᱹᱜᱤᱫ ᱫᱚ ᱱᱚᱣᱟ ᱫᱚ ᱯᱩᱨᱟᱹ ᱱᱟᱣᱟ ᱮᱨᱤᱭᱟ ᱠᱟᱱᱟ᱾ ᱟᱨ ᱱᱚᱱᱛᱮ ᱨᱮ ᱵᱚᱥ ᱠᱚ ᱢᱮᱱᱟᱜ ᱛᱟᱞᱮᱭᱟ, ᱱᱚᱸᱰᱮ ᱡᱚᱛᱚ ᱛᱤᱸᱜᱩ ᱟᱠᱟᱱᱟ᱾ ᱱᱚᱱᱛᱮ ᱨᱮᱞᱮ ᱰᱮᱨᱟ ᱟᱠᱟᱫ ᱞᱮᱭᱟ ᱠᱚ᱾ ᱟᱨ ᱱᱤᱛ ᱜᱮᱞᱮ ᱥᱮᱴᱮᱨ ᱟᱠᱟᱱᱟ᱾ ᱟᱨ ᱢᱟᱲᱟᱝ ᱥᱮᱱ ᱪᱚᱞᱚ, ᱛᱮᱦᱮᱧ ᱫᱚ ᱮᱱᱮᱡ ᱢᱤᱱᱤ ᱵᱞᱚᱜᱥ ᱵᱷᱤᱰᱤᱭᱳᱧ ᱫᱮᱠᱷᱟᱣ ᱟᱯᱮᱭᱟ ᱵᱟᱹᱨᱭᱟᱹᱛᱚᱜ ᱨᱮᱱᱟᱜ᱾ ᱱᱤᱛᱚᱜ ᱫᱚ ᱱᱚᱜᱼᱚᱭ ᱵᱚᱥ ᱠᱷᱚᱱ ᱠᱚ ᱟᱬᱜᱚ ᱟᱠᱟᱱ ᱛᱟᱞᱮᱭᱟ, ᱟᱬᱜᱚᱱ ᱠᱟᱱ ᱜᱮᱭᱟ ᱠᱚ᱾ ᱱᱚᱣᱟ ᱫᱚ ᱥᱞᱤᱯᱟᱨ ᱵᱚᱥ ᱠᱟᱱᱟ, ᱫᱤᱯᱢᱟᱞᱟ᱾ ᱟᱨ ᱱᱤᱛ ᱦᱚᱸᱠᱚ ᱟᱬᱜᱚᱱ ᱠᱟᱱ ᱜᱮᱭᱟ᱾ ᱟᱨ ᱱᱚᱰᱮ ᱫᱚ ᱰᱮᱨᱟ ᱴᱷᱟᱶ ᱨᱮᱱᱟᱜ ᱡᱟᱭᱜᱟ ᱠᱟᱱᱟ ᱛᱚ, ᱟᱹᱰᱤ ᱰᱷᱮᱨ ᱦᱚᱲ ᱞᱮ ᱦᱮᱡ ᱟᱠᱟᱱᱟ᱾ 2-3 ᱥᱮᱨᱢᱟ ᱯᱚᱨᱮ ᱢᱤᱫᱴᱟᱝ ᱵᱮᱥ ᱵᱟᱯᱞᱟ ᱨᱮᱱᱟᱜ ᱵᱟᱹᱨᱭᱟᱹᱛ ᱪᱟᱞᱟᱜ ᱨᱮᱱᱟᱜ ᱢᱤᱫᱴᱟᱝ ᱫᱟᱣ ᱧᱟᱢ ᱟᱠᱟᱱᱟ ᱛᱚ, ᱡᱷᱚᱛᱚ ᱦᱚᱲ ᱜᱮ ᱦᱮᱡ ᱟᱠᱟᱱᱟᱞᱮ, ᱯᱨᱟᱭ 250 ᱠᱷᱚᱱ 300 ᱵᱷᱤᱛᱤᱨ ᱨᱮ᱾ ᱱᱚᱜᱼᱚᱭ ᱢᱤᱫᱴᱟᱝ, ᱱᱚᱣᱟ ᱦᱚᱸ ᱫᱤᱯᱢᱟᱞᱟ ᱨᱮᱱᱟᱜ ᱱᱚᱨᱢᱟᱞ ᱵᱚᱥ ᱠᱟᱱᱟ᱾ ᱱᱚᱜᱼᱚ ᱱᱚᱝᱠᱟ ᱛᱮ ᱜᱚᱴᱟ ᱟᱞᱮ ᱫᱚᱞᱮ ᱪᱷᱤᱛᱤ ᱵᱤᱛᱤ ᱞᱮ ᱟᱬᱜᱚ ᱟᱠᱟᱱᱟᱞᱮ᱾ ᱟᱨ ᱢᱟᱲᱟᱝ ᱥᱮᱫ ᱨᱮᱦᱚᱸ ᱱᱩᱠᱩ ᱦᱚᱲ ᱢᱮᱱᱟᱜ ᱠᱚᱜᱮᱭᱟ᱾ ᱟᱫᱚ ᱟᱹᱰᱤ ᱡᱳᱨ ᱥᱤᱛᱩᱝ ᱠᱟᱱᱟ ᱛᱚ᱾ ᱟᱬᱜᱚ ᱵᱟᱲᱟ ᱠᱟᱛᱮᱫ ᱵᱟᱹᱭ ᱵᱟᱹᱭ ᱛᱮ ᱟᱠᱷᱲᱟ ᱦᱚᱸᱞᱮ ᱡᱚᱲᱟᱣ ᱤᱫᱤ ᱠᱮᱜᱼᱟ ᱞᱮ, ᱫᱟᱨᱟᱢ ᱫᱟᱜ ᱟᱞᱮ ᱠᱚ ᱤᱫᱤ ᱞᱮ ᱞᱟᱹᱜᱤᱫ ᱛᱮ᱾ ᱟᱵᱚ ᱦᱚᱸ ᱠᱟᱹᱡ ᱱᱟᱥᱮ ᱱᱟᱥᱮ ᱨᱩᱥᱤᱠᱟ ᱦᱚᱲ ᱛᱚ, ᱟᱵᱚ ᱦᱚᱸᱵᱚᱱ ᱨᱩᱥᱤᱠᱟ ᱜᱮᱭᱟ, ᱚᱱᱟᱛᱮ ᱠᱟᱹᱴᱤᱡ ᱛᱟᱞᱟᱝ ᱵᱚᱱ ᱢᱮᱥᱟ ᱧᱚᱜ ᱮᱱᱟ᱾ ᱱᱚᱜᱼᱚᱭ ᱢᱟ ᱵᱚᱱ ᱧᱮᱞ ᱥᱟᱸᱜᱮ ᱠᱟᱜ ᱞᱮᱜᱮ᱾ ᱵᱟᱹᱭ ᱵᱟᱹᱭ ᱛᱮ ᱟᱠᱷᱲᱟ ᱦᱚᱸᱞᱮ ᱡᱚᱢᱠᱟᱣ ᱤᱫᱤ ᱠᱮᱜᱼᱟ ᱞᱮ ᱟᱹᱰᱤ ᱡᱟᱠ ᱡᱚᱢᱚᱠ ᱛᱮ᱾ ᱟᱯᱮ ᱧᱮᱞ ᱫᱟᱲᱮᱭᱟᱠᱚ ᱠᱟᱱ ᱜᱮᱭᱟ ᱱᱩᱠᱩ, ᱟᱹᱰᱤ ᱨᱟᱹᱥᱠᱟᱹ ᱜᱮᱞᱮ ᱡᱚᱲᱟᱣ ᱠᱮᱜᱼᱟ ᱞᱮ ᱟᱠᱷᱲᱟ ᱦᱚᱸ᱾ ᱟᱨ ᱱᱤᱛ ᱦᱟᱹᱨᱤᱡ ᱦᱚᱸ ᱱᱟᱜ ᱟᱹᱣᱨᱤ ᱠᱚ ᱫᱟᱨᱟᱢ ᱫᱟᱜ ᱤᱫᱤ ᱞᱮᱭᱟ, ᱚᱱᱟ ᱢᱟᱲᱟᱝ ᱨᱮ ᱟᱞᱮ ᱫᱚ ᱱᱚᱝᱠᱟ ᱞᱮ ᱟᱨᱟᱢᱵᱚ ᱟᱠᱟᱫᱼᱟ, ᱢᱮᱱ ᱫᱚᱞᱮ ᱮᱛᱚᱦᱚᱵ ᱠᱮᱫᱼᱟ ᱞᱮ᱾ ᱱᱤᱛᱚᱜ ᱫᱚ ᱠᱩᱣᱟᱵᱟᱥᱟ ᱨᱮᱱ ᱢᱟᱹᱡᱷᱤ ᱠᱚᱠᱚ ᱦᱮᱡ ᱮᱱᱟ ᱠᱚ ᱟᱞᱮ ᱟᱛᱟᱝ ᱫᱟᱨᱟᱢ ᱞᱟᱹᱜᱤᱫ ᱛᱮ ᱟᱨ ᱫᱟᱨᱟᱢ ᱫᱟᱜ ᱤᱫᱤ ᱞᱟᱹᱜᱤᱫ ᱛᱮ᱾ ᱱᱤᱛᱚᱜ ᱫᱚ ᱱᱚᱰᱮ ᱵᱟᱨᱭᱟ ᱢᱟᱹᱡᱷᱤ, ᱵᱟᱨᱭᱟ ᱟᱹᱛᱩ ᱨᱮᱱ ᱢᱟᱹᱡᱷᱤ ᱠᱤᱱ ᱫᱩᱲᱩᱵ ᱧᱟᱯᱟᱢ ᱮᱱᱟ ᱠᱤᱱ ᱟᱠᱚᱣᱟᱜ ᱟᱹᱛᱩ ᱢᱩᱪᱟᱹᱫ ᱠᱩᱞᱦᱤ ᱨᱮ, ᱛᱟᱞᱟ ᱦᱚᱨ ᱨᱮ᱾ ᱱᱚᱜᱼᱚ ᱱᱚᱝᱠᱟ ᱫᱩᱲᱩᱵ ᱧᱟᱯᱟᱢ ᱮᱱᱟ ᱠᱚ᱾ ᱟᱫᱚ ᱯᱩᱭᱞᱩ ᱨᱮ ᱫᱚᱠᱛᱟ ᱮᱢ ᱠᱟᱛᱮᱫ ᱡᱷᱚᱛᱚ ᱦᱚᱲ ᱠᱚᱣᱟᱜ ᱢᱟᱹᱱ ᱠᱤᱱ ᱪᱟᱞ ᱠᱮᱜᱼᱟ ᱠᱤᱱ᱾ ᱟᱨ ᱱᱤᱛᱚᱜ ᱫᱚ ᱩᱱᱠᱤᱱ ᱯᱩᱸᱜᱤ ᱠᱤᱱ ᱦᱟᱹᱴᱤᱧᱮᱜᱼᱟ ᱠᱤᱱ᱾ ᱟᱠᱚ ᱥᱮᱫ ᱨᱮᱱ ᱢᱟᱹᱡᱷᱤ ᱱᱚᱛᱮᱱ ᱠᱚ ᱢᱟᱹᱡᱷᱤ ᱠᱤᱱ ᱮᱢ ᱪᱟᱞ ᱟᱠᱚ ᱠᱟᱱᱟ᱾ ᱱᱚᱣᱟ ᱦᱚᱸ ᱢᱤᱫᱴᱟᱝ ᱟᱵᱚ ᱥᱟᱱᱛᱟᱲᱤ ᱥᱟᱶᱛᱟ ᱨᱮᱱᱟᱜ ᱟᱹᱰᱤ ᱢᱟᱨᱟᱝ ᱢᱟᱹᱱ ᱥᱮ ᱢᱤᱫᱴᱟᱝ ᱩᱯᱨᱩᱢ ᱠᱟᱱᱟ᱾ ᱱᱚᱣᱟ ᱜᱮ ᱟᱵᱚ ᱥᱟᱱᱛᱟᱲᱟᱜ ᱡᱚᱛᱚ ᱠᱷᱚᱱ ᱢᱟᱨᱟᱝ ᱩᱯᱨᱩᱢ ᱠᱟᱱᱟ᱾ ᱟᱨ ᱡᱷᱚᱛᱚ ᱚᱱᱟ ᱮᱢ ᱪᱟᱞ ᱠᱟᱛᱮᱫ ᱠᱤᱱ ᱜᱚᱰ ᱡᱚᱦᱟᱨᱮᱜᱼᱟ ᱠᱤᱱ᱾ ᱟᱨ ᱱᱤᱛᱚᱜ ᱫᱚ ᱯᱩᱸᱜᱤ ᱮᱢ ᱠᱟᱛᱮᱫ ᱚᱱᱟ ᱯᱩᱸᱜᱤ ᱨᱮ ᱥᱮᱸᱜᱮᱞ ᱠᱤᱱ ᱫᱷᱚᱨᱟᱣᱮᱜᱼᱟ ᱢᱤᱫᱴᱟᱝ ᱜᱚᱢᱠᱮ ᱛᱟᱹᱠᱤᱱ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚ ᱱᱚᱣᱟ ᱦᱮᱨᱤᱴᱮᱡᱽ ᱥᱮ ᱟᱵᱚᱣᱟᱜ ᱠᱟᱞᱪᱟᱨ ᱨᱮᱱᱟᱜ ᱱᱚᱣᱟ ᱜᱮ ᱦᱩᱭᱩᱜ ᱠᱟᱱᱟ ᱡᱚᱛᱚ ᱠᱷᱚᱱ ᱢᱟᱨᱟᱝ ᱩᱯᱨᱩᱢ ᱠᱟᱱᱟ᱾ ᱚᱱᱟ ᱠᱷᱟᱹᱛᱤᱨ ᱜᱮ ᱟᱵᱚ ᱥᱟᱶᱛᱟ ᱱᱤᱛ ᱫᱷᱟᱹᱵᱤᱡ ᱛᱮ ᱟᱹᱰᱤ ᱡᱤᱭᱟᱹᱲ, ᱟᱹᱰᱤ ᱥᱚᱨᱮᱥ ᱵᱩᱡᱷᱟᱹᱜᱼᱟ᱾ ᱟᱨ ᱱᱤᱛᱚᱜ ᱵᱟᱨᱭᱟ ᱢᱟᱹᱡᱷᱤ ᱠᱤᱱ ᱨᱚᱯᱚᱲ ᱢᱤᱫᱚᱜ ᱠᱟᱱᱟ ᱡᱮ ᱟᱯᱮ ᱫᱚ ᱚᱠᱟ ᱴᱚᱞᱟ ᱠᱷᱚᱱ ᱯᱮ ᱦᱮᱡ ᱟᱠᱟᱱᱟ, ᱪᱮᱫ ᱪᱤᱠᱟᱹ ᱯᱮ ᱦᱮᱡ ᱟᱠᱟᱱᱟ᱾ ᱟᱨ ᱮᱯᱨᱩᱵᱷᱟᱞ ᱢᱤᱫᱴᱟᱝ ᱧᱟᱢ ᱮᱱᱟ ᱡᱮ ᱵᱟᱝᱟ, ᱦᱳᱭ, ᱟᱞᱮ ᱦᱚᱸ ᱵᱟᱹᱦᱩ ᱠᱩᱲᱤ ᱠᱚᱞᱮ ᱵᱤᱫᱟᱹᱭᱮ ᱞᱟᱹᱜᱤᱫ, ᱩᱱᱤ ᱢᱟᱹᱡᱷᱤ ᱠᱟᱱ ᱜᱮᱭᱟᱵᱤᱱ ᱟᱨ ᱚᱱᱟ ᱴᱚᱞᱟ ᱠᱷᱚᱱ ᱜᱮᱵᱤᱱ ᱦᱮᱡ ᱥᱮᱴᱮᱨ ᱟᱠᱟᱱᱟ᱾ ᱱᱤᱛᱚᱜ ᱫᱚ ᱟᱯᱮ ᱵᱷᱤᱛᱤᱨ ᱥᱮᱱ ᱯᱮ ᱵᱚᱞᱚ ᱫᱟᱲᱮᱭᱟᱜᱼᱟ, ᱱᱚᱣᱟ ᱴᱚᱞᱟ ᱵᱷᱤᱛᱨᱤ, ᱟᱨ ᱯᱮ ᱮᱱᱮᱡ ᱫᱟᱲᱮᱭᱟᱜᱼᱟ᱾ ᱚᱱᱟ ᱯᱚᱨᱮ ᱱᱤᱛᱚᱜ ᱫᱚ ᱮᱯᱨᱩᱵᱷᱟᱞ ᱧᱟᱢ ᱯᱚᱨᱮ ᱱᱤᱛᱚᱜ ᱟᱞᱮ ᱵᱟᱹᱭ ᱵᱟᱹᱭ ᱛᱮ ᱟᱠᱚ ᱴᱚᱞᱟ ᱵᱷᱤᱛᱤᱨ ᱥᱮᱱ ᱠᱚ ᱫᱟᱨᱟᱢ ᱫᱟᱜ ᱤᱫᱤᱭᱮᱫ ᱞᱮᱭᱟ ᱠᱚ, ᱟᱫᱮᱨ ᱤᱫᱤᱭᱮᱫ ᱞᱮᱭᱟ ᱠᱚ᱾ ᱱᱚᱣᱟ ᱢᱤᱫᱴᱟᱝ ᱱᱟᱣᱟ ᱮᱨᱤᱭᱟ ᱦᱮᱡ ᱠᱟᱛᱮᱫ ᱟᱵᱚ ᱵᱷᱚᱸᱡᱽ ᱫᱤᱥᱚᱢ ᱨᱮᱜᱮ ᱟᱹᱰᱤ ᱢᱤᱫᱴᱟᱝ ᱱᱟᱣᱟ ᱡᱤᱱᱤᱥᱤᱧ ᱮᱠᱥᱯᱮᱨᱤᱢᱮᱱᱴ ᱠᱮᱜᱼᱟ, ᱵᱟᱹᱧ ᱧᱮᱞ ᱞᱮᱫ ᱛᱟᱦᱮᱸᱫ᱾ ᱴᱷᱟᱹᱠᱩᱨᱢᱩᱸᱰᱟᱹ ᱥᱮᱱᱤᱧ ᱪᱟᱞᱟᱣ ᱞᱮᱱᱟ, ᱚᱱᱛᱮᱧ ᱧᱮᱞ ᱞᱮᱜᱼᱟ᱾ ᱚᱱᱛᱮ ᱫᱚᱠᱚ ᱱᱚᱝᱠᱟᱭ ᱛᱟᱦᱮᱸᱫ, ᱚᱱᱛᱮ ᱵᱤᱨ ᱫᱤᱥᱚᱢ ᱜᱮᱭᱟ ᱛᱚ, ᱡᱟᱹᱥᱛᱤ ᱛᱮᱫᱚ ᱚᱱᱛᱮ ᱫᱚ ᱠᱟᱴ ᱛᱮ ᱡᱷᱟᱹᱱᱴᱤ ᱠᱚ ᱟᱴᱮᱫ ᱛᱟᱦᱮᱸᱫ᱾ ᱡᱟᱦᱟᱸ ᱥᱮᱱ ᱜᱮᱢ ᱪᱟᱞᱟᱜᱼᱟ, ᱴᱷᱟᱹᱠᱩᱨᱢᱩᱸᱰᱟᱹ ᱮᱨᱤᱭᱟ ᱜᱚᱴᱟ ᱜᱮ ᱠᱟᱸᱛ ᱛᱮᱜᱮ ᱡᱷᱟᱹᱱᱴᱤ ᱠᱚ᱾ ᱟᱨ ᱛᱮᱦᱮᱧ ᱱᱚᱣᱟ ᱮᱨᱤᱭᱟᱧ ᱦᱮᱡ ᱟᱠᱟᱱᱟ, ᱮᱠᱫᱚᱢ ᱯᱩᱨᱟᱹ ᱚᱲᱟᱜ ᱠᱟᱸᱛ ᱯᱩᱨᱟᱹ ᱫᱷᱤᱨᱤ ᱛᱮᱠᱚ ᱵᱮᱱᱟᱣ ᱟᱠᱟᱫᱟ᱾ ᱫᱮᱠᱷᱟᱣ ᱟᱯᱮ ᱠᱟᱹᱱᱟᱹᱧ, ᱪᱚᱞᱚ, ᱚᱠᱟ ᱞᱮᱠᱟ ᱫᱷᱤᱨᱤ ᱛᱮ ᱠᱟᱸᱛ ᱠᱚ ᱵᱮᱱᱟᱣ ᱟᱠᱟᱫᱟ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱫᱷᱤᱨᱤ ᱟᱨ ᱠᱟᱫᱚ ᱦᱮᱨᱟ, ᱡᱟᱦᱟᱸ ᱵᱚᱱ ᱞᱟᱹᱭᱟ ᱟᱵᱚ ᱫᱷᱤᱨᱤ ᱛᱮ ᱠᱟᱸᱛ ᱠᱟᱱᱟ, ᱠᱤᱱᱛᱩ ᱥᱤᱢᱮᱱᱴ ᱫᱚ ᱡᱚᱭᱮᱱᱴ ᱞᱟᱹᱜᱤᱫ ᱫᱚ ᱵᱟᱠᱚ ᱵᱮᱱᱟᱣ ᱟᱠᱟᱫᱟ, ᱯᱩᱨᱟᱹ ᱦᱟᱥᱟ ᱠᱚ ᱞᱟᱜᱟᱣ ᱟᱠᱟᱫ, ᱛᱟᱞᱟ ᱨᱮᱫᱚ ᱯᱩᱨᱟᱹ ᱫᱷᱤᱨᱤ ᱛᱮᱜᱮ ᱜᱚᱴᱟ ᱚᱲᱟᱜ ᱠᱚ ᱠᱟᱸᱛ ᱟᱠᱟᱫᱼᱟ ᱠᱚ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱟᱵᱚ ᱥᱮᱫ ᱫᱚ ᱤᱴᱟᱹ ᱛᱮ ᱥᱮ ᱢᱟᱠᱲᱟ ᱛᱮᱵᱚᱱ ᱠᱟᱸᱛᱮᱜᱼᱟ ᱥᱤᱢᱮᱱᱴ ᱠᱚ ᱱᱮᱛᱟᱨ, ᱟᱨ ᱢᱟᱲᱟᱝ ᱢᱟᱲᱟᱝ ᱫᱚ ᱦᱟᱥᱟ ᱛᱮᱵᱚᱱ ᱠᱟᱸᱛ ᱛᱟᱦᱮᱸᱫ, ᱢᱮᱱᱠᱷᱟᱱ ᱱᱚᱛᱮ ᱫᱚ ᱯᱩᱨᱟᱹ ᱫᱷᱤᱨᱤ ᱛᱮᱜᱮ ᱯᱩᱨᱟᱹ ᱠᱚ ᱠᱟᱸᱛ ᱟᱠᱟᱫ᱾ ᱱᱚᱣᱟ ᱯᱮ ᱧᱮᱞ ᱫᱟᱲᱮᱭᱟᱜ ᱠᱟᱱᱟ, ᱯᱩᱨᱟᱹ ᱟᱹᱰᱤ ᱪᱚᱨᱚᱠ ᱧᱮᱞᱚᱜ ᱠᱟᱱᱟ᱾ ᱟᱨ ᱠᱟᱫᱚ ᱜᱷᱮᱨᱟ ᱞᱮᱠᱟ ᱱᱚᱣᱟ ᱫᱚ ᱥᱤᱢᱮᱱᱴ ᱵᱚᱫᱚᱞ ᱛᱮᱫᱚ ᱞᱚᱥᱚᱫ ᱠᱚ ᱞᱟᱜᱟᱣ ᱟᱠᱟᱫᱼᱟ ᱛᱟᱞᱟ ᱛᱟᱞᱟ ᱨᱮᱫᱚ᱾ ᱯᱩᱨᱟᱹ ᱴᱷᱤᱝ ᱴᱷᱤᱝ ᱯᱩᱨᱟᱹ ᱫᱷᱤᱨᱤ ᱠᱟᱱᱟ ᱱᱚᱣᱟ, ᱯᱩᱨᱟᱹ ᱫᱷᱤᱨᱤ ᱱᱚᱜᱼᱚᱭ᱾ ᱟᱨ ᱛᱟᱞᱟ ᱛᱟᱞᱟ ᱨᱮᱫᱚ ᱦᱟᱥᱟ ᱠᱚ ᱞᱟᱜᱟᱣ ᱟᱠᱟᱫᱼᱟ᱾ ᱟᱨ ᱴᱷᱟᱹᱠᱩᱨᱢᱩᱸᱰᱟᱹ ᱥᱮᱫ ᱫᱚᱵᱚᱱ ᱧᱮᱞ ᱞᱮᱫ ᱛᱟᱦᱮᱸᱫ, ᱯᱩᱨᱟᱹ ᱚᱱᱛᱮ ᱫᱚ ᱥᱟᱦᱟᱱ ᱛᱮᱜᱮ ᱜᱚᱴᱟ ᱡᱷᱟᱹᱱᱴᱤ ᱠᱚ ᱮᱴᱮᱫ ᱟᱠᱟᱫᱼᱟ, ᱩᱱᱟᱹᱝ ᱥᱟᱥᱛᱟ ᱥᱟᱦᱟᱱ ᱵᱤᱨ ᱵᱷᱤᱛᱤᱨ ᱨᱮ ᱯᱩᱨᱟᱹ ᱚᱱᱠᱟ ᱠᱚ ᱮᱴᱮᱫ ᱟᱠᱟᱫᱼᱟ ᱠᱚ᱾ ᱱᱚᱣᱟ ᱮᱨᱤᱭᱟ ᱫᱚ ᱟᱵᱚ ᱢᱚᱭᱩᱨᱵᱷᱚᱸᱡᱽ ᱫᱤᱥᱚᱢ ᱨᱮᱱᱟᱜ ᱜᱮ ᱵᱟᱝᱨᱤᱯᱚᱥᱤ ᱵᱞᱚᱠ᱾ ᱱᱚᱣᱟ ᱫᱚ ᱵᱷᱩᱣᱟᱥᱩᱱᱤ ᱨᱳᱰ ᱥᱟᱭᱤᱰ ᱨᱮ ᱢᱮᱱᱟᱜᱼᱟ ᱢᱤᱫᱴᱟᱝ ᱟᱹᱛᱩ᱾ ᱚᱱᱟ ᱫᱚ ᱦᱩᱭᱩᱜ ᱠᱟᱱᱟ ᱠᱟᱣᱵᱚᱥᱟ᱾ ᱚᱱᱟ ᱴᱚᱞᱟ ᱞᱮ ᱦᱮᱡ ᱟᱠᱟᱱᱟ ᱛᱮᱦᱮᱧ ᱵᱟᱹᱨᱭᱟᱹᱛᱚᱜ᱾ ᱠᱟᱹᱦᱩ ᱛᱩᱠᱟᱹ ᱟᱹᱛᱩ ᱦᱚᱸᱠᱚ ᱞᱟᱹᱭ ᱜᱮᱭᱟ᱾ ᱟᱨ ᱪᱚᱞᱚ ᱟᱨ ᱵᱟᱹᱠᱤ ᱡᱤᱱᱤᱥ ᱤᱧ ᱫᱮᱠᱷᱟᱣ ᱟᱯᱮᱭᱟ᱾ ᱱᱚᱛᱮ ᱨᱮᱱᱟᱜ ᱱᱟᱣᱟ ᱡᱤᱱᱤᱥ ᱠᱚ ᱡᱟᱦᱟᱸᱧ ᱮᱠᱥᱯᱮᱨᱤᱢᱮᱱᱴ ᱮᱫ, ᱡᱟᱦᱟᱸᱧ ᱧᱮᱞᱮᱫᱼᱟ, ᱚᱱᱟ ᱠᱚ ᱡᱚᱛᱚᱧ ᱫᱮᱠᱷᱟᱣ ᱟᱯᱮᱭᱟ᱾ ᱫᱮᱞᱟ ᱵᱚᱱ ᱢᱟᱲᱟᱝ ᱥᱮᱫ ᱵᱚᱱ ᱧᱮᱞ ᱞᱮᱜᱮ᱾ ᱱᱤᱛᱚᱜ ᱛᱷᱚᱱᱰᱟ ᱧᱩ ᱦᱩᱭᱱᱟ ᱟᱨ ᱟᱹᱰᱤᱜᱟᱱ ᱥᱤᱛᱩᱝ ᱠᱟᱱᱟ᱾ ᱟᱨ ᱱᱤᱛᱚᱜ ᱧᱩ ᱦᱩᱭ ᱠᱮᱜᱼᱟ᱾ ᱟᱫᱚ ᱱᱚᱣᱟ ᱤᱧᱟᱹᱜ ᱪᱟᱞᱟᱠ ᱵᱩᱫᱷᱤ ᱧᱮᱞ ᱯᱮ ᱪᱮᱫ ᱤᱧ ᱪᱤᱠᱟᱹᱭᱮᱫᱼᱟ᱾ ᱱᱚᱣᱟ ᱵᱳᱛᱚᱞ ᱟᱨ ᱱᱤᱛᱚᱜ ᱱᱚᱣᱟ ᱵᱳᱛᱚᱞ ᱫᱚ ᱱᱚᱝᱠᱟᱧ ᱜᱮᱨ ᱪᱚᱠᱲᱮ ᱠᱮᱫ ᱛᱮ ᱱᱚᱣᱟ ᱵᱷᱩᱜᱟᱹᱜ ᱨᱤᱧ ᱥᱟᱢᱵᱟᱣ ᱜᱚᱫ ᱠᱟᱫᱟ ᱱᱚᱜᱼᱚ ᱱᱚᱝᱠᱟ᱾ ᱟᱫᱚ ᱱᱚᱣᱟ ᱫᱚ ᱟᱫᱚ ᱪᱮᱫ ᱦᱚᱸ ᱵᱟᱝ ᱜᱟᱱᱚᱜᱼᱟ᱾ ᱱᱩᱠᱩ ᱫᱚ ᱟᱞᱮᱨᱮᱱ ᱵᱟᱹᱨᱭᱟᱹᱛ ᱠᱚᱲᱟ, ᱢᱮᱱᱫᱚ ᱥᱟᱸᱜᱟᱛ ᱠᱩᱲᱤ ᱯᱷᱩᱨᱛᱤ ᱞᱟᱹᱜᱤᱫ ᱥᱮ ᱰᱤᱸᱜᱚᱨ ᱞᱟᱹᱜᱤᱫ ᱯᱩᱨᱟᱹ ᱥᱟᱯᱲᱟᱣ ᱨᱮ ᱢᱮᱱᱟᱜ ᱠᱚᱣᱟ, ᱯᱩᱨᱟᱹ ᱨᱮᱰᱤ᱾ ᱟᱹᱰᱤ ᱡᱳᱨᱥᱳᱨ ᱠᱚ ᱮᱱᱮᱡ ᱞᱟᱹᱜᱤᱫ ᱢᱚᱱᱮ ᱦᱩᱭᱩᱜ ᱠᱟᱱᱟ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ, ᱯᱩᱨᱟᱹ ᱛᱟᱨᱟᱥᱤᱧ ᱟᱹᱭᱩᱵ ᱩᱛᱟᱹᱨ ᱮᱱᱟ᱾ ᱟᱨ ᱱᱤᱛᱚᱜ ᱡᱟᱶᱟᱭ ᱛᱩᱯᱩ ᱦᱚᱸ ᱟᱹᱰᱤ ᱜᱟᱱ ᱞᱮᱴ ᱮᱱᱟ᱾ ᱟᱨ ᱱᱤᱛᱚᱜ ᱟᱞᱮ ᱫᱚ ᱡᱚᱢ ᱞᱟᱹᱜᱤᱫ ᱞᱮ ᱟᱹᱨᱩᱵ ᱯᱷᱟᱨᱪᱟ ᱟᱠᱟᱱᱟ᱾ ᱱᱤᱛᱚᱜ ᱞᱮ ᱡᱚᱢ ᱞᱟᱹᱜᱤᱫ, ᱟᱫᱷᱟᱱ ᱫᱚᱠᱚ ᱡᱚᱢ ᱦᱩᱭ ᱠᱮᱜᱼᱟ᱾ ᱟᱨ ᱛᱮᱦᱮᱧᱟᱜ ᱵᱞᱚᱜᱥ ᱫᱚ ᱯᱟᱞᱮᱫ ᱤᱱᱟᱹᱜ ᱜᱤᱧ ᱫᱮᱠᱷᱟᱣ ᱫᱟᱲᱮ ᱟᱯᱮᱭᱟ ᱱᱚᱣᱟ ᱦᱩᱰᱤᱧ ᱢᱤᱱᱤ ᱵᱞᱚᱜᱥ ᱨᱮ᱾ ᱟᱨ ᱵᱟᱹᱠᱤ ᱛᱟᱭᱚᱢ ᱛᱮ ᱧᱮᱞ ᱦᱩᱭᱩᱜᱼᱟ, ᱥᱮᱴᱮᱨ ᱞᱮᱱ ᱜᱮᱵᱚᱱ ᱟᱹᱭᱩᱵ᱾ ᱟᱨ ᱮᱱᱮᱡ ᱠᱚᱫᱚ ᱦᱩᱭᱩᱜᱼᱟ ᱥᱮ ᱵᱟᱝᱟ, ᱤᱧ ᱦᱚᱸ ᱵᱟᱹᱧ ᱵᱟᱲᱟᱭ ᱟᱠᱟᱫᱼᱟ᱾ ᱟᱹᱭᱩᱵ ᱮᱱᱟ ᱱᱤᱛᱚᱜ ᱢᱟ ᱱᱟᱦᱟᱜ, ᱟᱫᱚ ᱚᱱᱠᱟ ᱫᱚ ᱯᱟᱞᱮᱫ ᱚᱱᱠᱟ ᱡᱟᱠ ᱡᱚᱢᱚᱠ ᱮᱱᱮᱡ ᱫᱚ ᱵᱟᱭ ᱦᱩᱭᱩᱜᱼᱟ᱾ ᱟᱨ ᱧᱮᱞᱟᱵᱚᱱ ᱪᱮᱫ ᱪᱤᱠᱟᱹᱜ ᱠᱟᱱᱟ, ᱫᱟᱠᱟ ᱡᱚᱢ ᱯᱚᱨᱮᱧ ᱫᱮᱠᱷᱟᱣ ᱟᱯᱮ ᱠᱟᱱᱟ᱾ ᱛᱮᱦᱮᱧ ᱱᱤᱛᱚᱜ ᱱᱚᱜᱼᱚᱭ 2ᱴᱟ ᱡᱚᱠᱷᱟᱜ ᱞᱮ ᱨᱩᱣᱟᱹᱲ ᱦᱮᱡ ᱮᱱᱟ, ᱱᱤᱛᱚᱜ ᱞᱮ ᱟᱬᱜᱚᱱ ᱠᱟᱱᱟᱞᱮ᱾ ᱱᱚᱣᱟ ᱫᱚ ᱛᱮᱦᱮᱧ ᱠᱚᱲᱟ ᱚᱲᱟᱜ ᱨᱮᱱᱟᱜ ᱵᱷᱤᱭᱩ ᱠᱟᱱᱟ, ᱢᱮᱱᱫᱚ ᱫᱚᱥᱟᱨ ᱦᱤᱞᱳᱜᱟᱜ ᱯᱷᱩᱴᱮᱡᱽ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱜᱟᱱ ᱵᱷᱤᱲ ᱛᱟᱦᱮᱸ ᱞᱮᱱᱟ, ᱟᱹᱰᱤ ᱥᱚᱠᱛᱚ ᱦᱚᱲ ᱠᱚ ᱡᱟᱣᱨᱟ ᱞᱮᱱ ᱛᱟᱦᱮᱸᱫ᱾ ᱟᱨ ᱱᱤᱛᱚᱜ ᱫᱚ ᱱᱚᱜᱼᱚᱭ ᱵᱷᱤᱛᱤᱨ ᱥᱮᱱ ᱵᱚᱱ ᱪᱟᱞᱟᱜ ᱠᱟᱱᱟ, ᱢᱮᱱᱫᱚ ᱡᱟᱦᱟᱸ ᱨᱮ ᱠᱚᱲᱟ ᱠᱩᱲᱤ ᱵᱟᱹᱦᱩ ᱡᱟᱶᱟᱭ ᱠᱚ ᱫᱩᱲᱩᱵ ᱟᱠᱟᱫ ᱠᱤᱱᱟ, ᱟᱹᱠᱤᱱ ᱡᱟᱦᱟᱸ ᱨᱮ ᱟᱥᱮᱱ ᱫᱟᱜ ᱠᱚ ᱮᱢᱟ ᱠᱤᱱ ᱠᱟᱱᱟ, ᱚᱱᱟ ᱥᱴᱮᱡᱽ, ᱚᱱᱟ ᱢᱮᱞᱟᱝᱠᱤ ᱪᱮᱛᱟᱱ ᱵᱚᱱ ᱪᱟᱞᱟᱜ ᱠᱟᱱᱟ᱾ ᱪᱚᱞᱚ ᱵᱚᱱ ᱪᱟᱞᱟᱣ ᱞᱮᱱᱜᱮ ᱵᱷᱤᱛᱤᱨ ᱨᱮ᱾ ᱟᱨ ᱱᱤᱛᱚᱜ ᱱᱚᱣᱟ ᱵᱮᱵᱷᱟᱨ ᱮᱢ ᱥᱮ ᱟᱥᱮᱱ ᱫᱟᱜ ᱮᱢᱚᱜ ᱨᱮᱱᱟᱜ ᱢᱩᱪᱟᱹᱫ ᱚᱠᱛᱚ ᱠᱟᱱᱟ, ᱚᱱᱟᱛᱮ ᱟᱹᱰᱤ ᱜᱟᱱ ᱵᱷᱤᱲ ᱛᱟᱦᱮᱸ ᱞᱮᱱᱟ᱾ ᱱᱩᱠᱩ ᱧᱮᱞ ᱫᱟᱲᱮ ᱟᱠᱚ ᱠᱟᱱ ᱜᱮᱭᱟ ᱯᱮ ᱪᱮᱫ ᱞᱮᱠᱟ ᱦᱚᱲ ᱯᱩᱨᱟᱹ ᱵᱷᱤᱲ ᱡᱚᱢᱟᱣ ᱠᱟᱛᱮᱫ ᱢᱮᱱᱟᱜ ᱠᱚᱣᱟ᱾ ᱟᱨ ᱱᱩᱠᱤᱱ ᱛᱟᱨᱟ ᱱᱚᱜᱼᱚ ᱱᱚᱰᱮ ᱠᱚ ᱮᱢᱟ ᱠᱤᱱ ᱠᱟᱱᱟ ᱠᱚ ᱥᱴᱮᱡᱽ ᱨᱮ᱾ ᱢᱩᱪᱟᱹᱫ ᱚᱠᱛᱚ ᱠᱟᱱᱟ ᱛᱚ, ᱱᱤᱛᱚᱜ ᱡᱚᱛᱚ ᱦᱚᱲ ᱟᱹᱰᱤᱜᱟᱱ ᱧᱮᱧᱮᱞ ᱞᱟᱹᱜᱤᱫ ᱦᱚᱲ ᱠᱚ ᱦᱮᱡ ᱞᱮᱱᱟ᱾ ᱱᱚᱝᱠᱟ ᱵᱷᱤᱲ ᱛᱟᱦᱮᱸ ᱞᱮᱱᱟ᱾ ᱟᱨ ᱱᱤᱱᱟᱹᱜ ᱜᱤᱧ ᱟᱥᱚᱜᱼᱟ, ᱪᱟᱸᱫᱚ ᱵᱚᱸᱜᱟ ᱥᱟᱨᱟ ᱡᱤᱵᱚᱱ ᱞᱟᱹᱜᱤᱫ ᱥᱩᱠ ᱥᱟᱶᱟᱭ ᱨᱮ ᱫᱚᱦᱚ ᱠᱟᱹᱠᱤᱱ ᱢᱟ ᱟᱹᱠᱤᱱᱟᱜ ᱛᱷᱩᱢ ᱨᱮ᱾ ᱟᱨ ᱡᱚᱛᱚ ᱦᱚᱲᱟᱜ ᱛᱷᱩᱢ ᱛᱟᱦᱮᱱᱟ, ᱱᱟᱯᱟᱭ ᱨᱮᱜᱮ ᱠᱤᱱ ᱡᱤᱭᱚᱱ ᱠᱤᱱ ᱠᱷᱟᱸᱰᱟᱣᱟ᱾ ᱢᱟ ᱛᱚᱵᱮ ᱥᱟᱱᱟᱢ ᱠᱚ ᱡᱚᱦᱟᱨ᱾ ᱦᱚᱞᱟᱧ ᱪᱟᱞᱟᱣ ᱞᱮᱱᱟ ᱵᱟᱝᱨᱤᱯᱚᱥᱤ ᱥᱟᱭᱤᱰ, ᱢᱮᱱᱫᱚ ᱠᱟᱹᱣᱵᱟᱥᱟ, ᱚᱱᱟ ᱥᱟᱭᱤᱰ ᱵᱟᱹᱨᱭᱟᱹᱛᱚᱜ ᱞᱮ ᱪᱟᱞᱟᱣ ᱞᱮᱱᱟ᱾ ᱟᱨ ᱤᱧ ᱫᱚ ᱯᱷᱟᱥᱴ ᱴᱟᱭᱤᱢ ᱢᱤᱫᱴᱟᱝ ᱱᱟᱣᱟ ᱡᱟᱭᱜᱟᱧ ᱪᱟᱞᱟᱣᱮᱱᱟ, ᱢᱤᱫᱴᱟᱝ ᱱᱟᱣᱟ ᱮᱠᱥᱯᱤᱨᱤᱭᱮᱱᱥ, ᱢᱤᱫᱴᱟᱝ ᱱᱟᱣᱟ ᱟᱵᱚ ᱥᱟᱱᱛᱟᱲᱤ ᱥᱟᱶᱛᱟᱨᱤ ᱨᱮᱱᱟᱜ ᱢᱤᱫᱴᱟᱝ ᱱᱟᱣᱟ ᱟᱹᱨᱤᱪᱟᱹᱞᱤᱧ ᱪᱮᱫ ᱠᱮᱜᱼᱟ᱾ ᱟᱨ ᱢᱟᱲᱟᱝ ᱠᱷᱚᱱ ᱜᱮ ᱯᱟᱞᱮ ᱚᱱᱛᱮ ᱪᱟᱹᱞᱩ ᱟᱠᱟᱱᱟ, ᱟᱫᱚ ᱤᱧ ᱜᱮ ᱡᱮᱦᱮᱛᱩ ᱯᱳᱭᱞᱳᱧ ᱪᱟᱞᱟᱣ ᱞᱮᱱᱟ, ᱱᱟᱣᱟ ᱞᱮᱠᱟᱛᱮ ᱢᱤᱫᱴᱟᱝ ᱮᱠᱥᱯᱤᱨᱤᱭᱮᱱᱥ ᱤᱧ ᱧᱟᱢ ᱠᱮᱜᱼᱟ ᱡᱮ ᱚᱱᱛᱮ ᱫᱚ ᱟᱵᱚ ᱚᱠᱟ ᱦᱤᱞᱳᱜ ᱯᱮᱲᱟ ᱡᱟᱣᱨᱟ, ᱤᱱ ᱦᱤᱞᱳᱜ ᱨᱮᱜᱮ ᱠᱩᱲᱤ ᱚᱲᱟᱜ ᱨᱮᱫᱚ ᱵᱮᱵᱷᱟᱨ ᱠᱚᱠᱚ ᱮᱢᱟ ᱠᱚᱣᱟ᱾ ᱟᱨ ᱠᱚᱲᱟ ᱚᱠᱟ ᱦᱤᱞᱳᱜ ᱵᱟᱹᱦᱩ ᱟᱹᱜᱩᱭ ᱪᱟᱞᱟᱜᱼᱟ, ᱢᱮᱱᱫᱚ ᱵᱟᱹᱨᱭᱟᱹᱛᱚᱜ, ᱠᱚ ᱪᱟᱞᱟᱜ ᱫᱚ ᱱᱟᱦᱟᱜ, ᱮᱱ ᱦᱤᱞᱳᱜ ᱫᱚ ᱩᱱᱠᱩ ᱫᱚ ᱟᱥᱮᱱ ᱫᱟᱜ ᱥᱮ ᱵᱮᱵᱷᱟᱨ ᱫᱚ ᱵᱟᱠᱚ ᱫᱩᱲᱩᱵ ᱠᱚᱣᱟ᱾ ᱟᱨ ᱚᱱᱟ ᱱᱟᱠᱟ ᱯᱤᱪᱷᱤ ᱜᱮ ᱯᱟᱞᱮᱫ ᱚᱱᱠᱟ ᱟᱹᱨᱤ ᱫᱚ ᱮᱴᱟᱜ ᱞᱮᱠᱟᱱ ᱜᱮᱭᱟ ᱮᱨᱤᱭᱟ ᱤᱫᱤ ᱠᱟᱛᱮᱫ᱾ ᱟᱨ ᱱᱚᱛᱮ ᱫᱚ ᱚᱱᱠᱟ ᱫᱚ ᱵᱟᱝᱟ᱾ ᱵᱟᱹᱨᱭᱟᱹᱛᱚᱜ ᱪᱟᱞᱟᱣ ᱦᱤᱞᱳᱜ ᱜᱮ ᱵᱟᱹᱦᱩ ᱡᱟᱶᱟᱭ ᱮᱱ ᱦᱤᱞᱳᱜ ᱜᱮ ᱫᱟᱨᱟᱢ ᱫᱟᱜ ᱠᱟᱛᱮᱫ ᱥᱮ ᱫᱟᱹᱦᱲᱤ ᱵᱚᱫᱚᱞ ᱠᱟᱛᱮᱫ, ᱤᱛᱩᱫ ᱥᱤᱸᱫᱩᱨ ᱠᱟᱛᱮᱫ ᱟᱥᱮᱱ ᱫᱟᱜ ᱠᱚ ᱫᱩᱲᱩᱵ ᱠᱤᱱᱟ᱾ ᱢᱮᱱᱠᱷᱟᱱ ᱚᱱᱛᱮ ᱫᱚ ᱠᱟᱹᱴᱤᱡ ᱛᱟᱞᱟᱝ ᱱᱟᱥᱮᱱᱟᱜ ᱮᱴᱟᱜ ᱧᱚᱜ ᱜᱮᱭᱟ᱾ ᱚᱱᱟᱜᱮ ᱢᱤᱫᱴᱟᱝ ᱱᱟᱣᱟ ᱤᱧ ᱞᱟᱹᱜᱤᱫ ᱢᱤᱫᱴᱟᱝ ᱮᱠᱥᱯᱤᱨᱤᱭᱮᱱᱥ ᱤᱧ ᱪᱮᱫ ᱠᱮᱜᱼᱟ᱾ ᱟᱫᱚ ᱡᱟᱦᱟᱸ ᱜᱮ ᱟᱹᱰᱤ ᱱᱟᱯᱟᱭ ᱛᱮ ᱦᱩᱭᱱᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾